ᱛᱚ ᱛᱮᱦᱮᱧ ᱪᱟᱞᱟᱜ ᱨᱮᱱᱟᱜ ᱛᱟᱦᱮᱸ ᱠᱟᱱᱟ ᱢᱳᱵᱟᱭᱤᱞ ᱨᱤᱯᱮᱭᱟᱨᱤᱧ ᱮᱢ ᱟᱠᱟᱫᱼᱟ, ᱚᱱᱟ ᱟᱹᱜᱩ, ᱟᱨ ᱦᱟᱡᱵᱮᱱᱰ ᱦᱚᱸᱭ ᱟᱹᱜᱩ ᱟᱛᱮ ᱦᱮᱡ ᱟᱠᱟᱱᱟ ᱜᱚᱴᱟᱞ ᱦᱟᱹᱠᱩ᱾ ᱤᱱᱟᱹᱠᱷᱟᱱ ᱟᱫᱚ ᱪᱮᱫ, ᱢᱮᱛᱟᱭ ᱠᱟᱹᱱᱟᱹᱧ, "ᱢᱟ ᱛᱚᱵᱮ ᱟᱢᱜᱮ ᱜᱮᱫ ᱜᱚᱫ ᱠᱟᱭ ᱛᱟᱞᱟᱝ ᱢᱮ, ᱤᱧ ᱢᱟ ᱞᱚᱜᱚᱱᱚᱜ ᱠᱟᱹᱱᱟᱹᱧ, ᱵᱟᱹᱧ ᱥᱚᱢᱚᱭᱚᱜ ᱠᱟᱱ ᱛᱟᱞᱟᱝᱟ, ᱜᱮᱫ ᱠᱷᱟᱱ ᱫᱚᱢ ᱩᱛᱩ ᱜᱚᱫ ᱟᱢ ᱛᱟᱞᱟᱝᱟᱹᱧ᱾ ᱦᱟᱹᱠᱩ ᱢᱟᱱᱮ ᱩᱛᱩ ᱪᱚᱸᱫᱟ ᱠᱚᱫᱚ ᱱᱟᱦᱟᱜ ᱵᱟᱹᱧ ᱵᱷᱮᱡᱟ ᱢᱮᱭᱟ, ᱠᱤᱱᱛᱩ ᱡᱤᱞ ᱦᱟᱹᱠᱩ ᱜᱮᱫ ᱠᱚᱫᱚᱧ ᱵᱷᱮᱡᱟ ᱵᱟᱲᱟ ᱢᱮ ᱜᱮᱭᱟ᱾" ᱟᱨ ᱡᱟᱶᱟᱭ ᱵᱟᱹᱦᱩ ᱢᱟᱱᱮ ᱦᱟᱡᱵᱮᱱᱰ ᱣᱟᱭᱤᱯᱷᱟᱜ ᱫᱩᱞᱟᱹᱲ ᱠᱚᱢᱟ ᱤᱱᱟᱹ ᱠᱚᱜᱮ ᱪᱮ, ᱱᱟᱥᱮ ᱱᱟᱥᱮ ᱠᱟᱹᱢᱤ ᱨᱮ ᱜᱚᱲᱚ ᱜᱚᱯᱚᱲᱚ᱾ ᱛᱚ ᱢᱮᱛᱟᱭ ᱠᱟᱹᱱᱟᱹᱧ, "ᱢᱟ ᱛᱚᱵᱮ ᱜᱚ, ᱟᱢᱜᱮ ᱜᱮᱫ ᱜᱚᱫ ᱠᱟᱭ ᱛᱟᱞᱟᱝ ᱢᱮ᱾" ᱟᱡ ᱦᱚᱸᱭ ᱪᱷᱩᱴᱟᱹᱣ ᱜᱚᱫ ᱮᱱᱟ, ᱪᱮᱫᱟᱜ ᱥᱮ ᱞᱚᱜᱚᱱᱚᱜ ᱠᱟᱱᱟᱞᱤᱧ᱾ ᱛᱚ ᱥᱮᱛᱟᱜ ᱥᱮᱛᱟᱜ ᱨᱮᱫᱚ ᱯᱩᱨᱟᱹ ᱵᱷᱳᱨ ᱥᱮᱛᱟᱜ ᱨᱮ ᱢᱤᱫᱴᱟᱝ ᱦᱟᱹᱠᱩ ᱵᱟᱞᱟᱭ ᱦᱮᱡ ᱞᱮᱱ ᱛᱟᱦᱮᱱ, ᱚᱲᱟᱜ ᱚᱲᱟᱜ ᱠᱚ ᱟᱹᱜᱩ ᱠᱚᱣᱟ ᱠᱚ, ᱟᱹᱛᱩ ᱟᱹᱛᱩ ᱠᱚ ᱫᱟᱬᱟᱱᱟ᱾ ᱛᱚ ᱜᱮᱫ ᱵᱟᱲᱟ ᱟᱹᱫᱤᱧ ᱛᱮ ᱤᱧ ᱚᱱᱟᱨᱮ ᱵᱩᱞᱩᱝ ᱠᱚ ᱥᱟᱥᱟᱝ ᱠᱚᱧ ᱢᱟᱠᱷᱟᱣ ᱵᱟᱲᱟ ᱟᱫ ᱠᱚᱣᱟ ᱟᱨ ᱵᱮᱥ ᱞᱮᱠᱟᱧ ᱯᱷᱨᱟᱭ ᱠᱮᱫ ᱠᱚᱣᱟ ᱠᱚᱲᱢᱚᱲ, ᱢᱟᱱᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱮᱦᱨᱟᱭ ᱯᱤᱥ ᱠᱟᱜᱼᱟᱭ, ᱯᱩᱨᱟᱹ ᱦᱟᱹᱠᱩ ᱫᱚᱠᱟᱱ ᱨᱮ ᱞᱮᱠᱟᱜᱮ᱾ ᱛᱚ ᱩᱱᱠᱩ ᱠᱚ ᱯᱷᱨᱟᱭ ᱵᱟᱲᱟ ᱠᱟᱛᱮ ᱞᱚᱜᱚᱱ ᱞᱚᱜᱚᱱ ᱤᱥᱤᱱ ᱵᱟᱲᱟ ᱦᱩᱭᱱᱟ᱾ ᱟᱨ ᱵᱤᱴᱤ ᱞᱟᱹᱜᱤᱫ ᱫᱚ ᱮᱠᱥᱴᱨᱟ ᱵᱟᱨᱭᱟ ᱯᱤᱥ, ᱵᱟᱰᱟᱭ ᱜᱮᱭᱟ ᱯᱮ ᱯᱩᱥᱤ ᱞᱮᱠᱟᱱ ᱜᱤᱫᱽᱨᱟᱹ ᱠᱟᱱ ᱛᱤᱧᱟᱭ, ᱦᱟᱹᱠᱩ ᱡᱤᱞ ᱫᱚᱢᱮᱭ ᱠᱩᱥᱤᱭᱟᱜᱼᱟᱭ᱾ ᱛᱚ ᱩᱱᱤ ᱫᱚ ᱮᱠᱥᱴᱨᱟ ᱯᱤᱥ ᱵᱟᱨᱭᱟ ᱯᱟᱲᱟᱣ ᱮᱱᱟᱭ᱾ ᱟᱨ ᱤᱱᱟᱹ ᱯᱚᱨᱮᱛᱮ ᱤᱥᱤᱱ ᱵᱟᱥᱟᱝ ᱠᱚ ᱪᱟᱵᱟ ᱵᱟᱲᱟ ᱠᱟᱛᱮ ᱱᱚᱛᱮ ᱨᱮᱫᱚ ᱧᱮᱞ ᱫᱟᱲᱮᱭᱟᱜ ᱠᱟᱱᱟ ᱯᱮ ᱦᱟᱹᱠᱩ ᱨᱟᱥᱮ, ᱟᱨ ᱱᱟᱛᱮ ᱨᱮᱫᱚ ᱦᱩᱭᱩᱜ ᱠᱟᱱᱟ ᱦᱟᱹᱠᱩ ᱞᱟᱡ᱾ ᱟᱨ ᱡᱚᱢ ᱵᱟᱲᱟ ᱠᱟᱛᱮ ᱵᱟᱡᱟᱨ ᱥᱮᱱ ᱜᱮ ᱪᱟᱞᱟᱣ ᱦᱩᱭᱱᱟ, ᱵᱟᱹᱨᱯᱟᱫᱟ ᱥᱮᱱ᱾